ᱠᱷᱟᱴᱚ ᱢᱟᱪᱷᱟᱛᱮ ᱞᱟᱹᱭ ᱞᱟᱹᱜᱤᱫ ᱤᱧ ᱱᱮᱣᱛᱟᱭᱮᱫᱮ ᱠᱟᱱᱟ ᱱᱚᱣᱟ ᱪᱟᱭᱪᱟᱢᱯᱟ ᱤᱛᱩᱱ ᱟᱥᱲᱟ ᱨᱮᱱ ᱚᱫᱷᱭᱚᱠᱥ᱾ ᱱᱩᱭ ᱫᱚ ᱯᱟᱹᱦᱤᱞ 2007 ᱠᱷᱚᱱ ᱜᱮ, ᱯᱟᱹᱦᱤᱞ ᱫᱚ ᱪᱟᱢᱯᱟᱜᱟᱲ ᱴᱚᱴᱷᱟ ᱨᱮ ᱟᱞᱮᱭᱟᱜ ᱠᱞᱟᱵᱽ ᱪᱟᱞᱟᱜ ᱠᱟᱱ ᱛᱟᱦᱮᱸᱜᱼᱟ, ᱩᱱ ᱠᱷᱚᱱ ᱜᱮ ᱚᱫᱷᱭᱚᱠᱥ ᱨᱮ ᱢᱮᱱᱟᱭᱟ᱾ ᱟᱨ ᱱᱤᱛ ᱦᱟᱹᱵᱤᱡ ᱛᱮ ᱱᱚᱣᱟ ᱟᱥᱲᱟ ᱨᱮᱱ ᱫᱚ ᱱᱩᱭ ᱜᱮ, ᱟᱨ ᱠᱞᱟᱵᱽ ᱨᱮᱱ ᱫᱚ ᱢᱟᱦᱟᱫᱮᱵ ᱢᱩᱨᱢᱩ, ᱚᱱᱟ ᱥᱯᱳᱨᱴ ᱡᱚᱜᱚᱛ ᱨᱮᱭᱟᱜ ᱮᱢ ᱦᱩᱭ ᱠᱟᱱᱟ᱾ ᱱᱩᱭ ᱫᱚ ᱱᱚᱣᱟ ᱟᱥᱲᱟ ᱨᱮᱱ ᱚᱫᱷᱭᱚᱠᱥ ᱠᱟᱱᱟᱭ᱾ ᱢᱟᱱᱚᱛᱟᱱ, ᱱᱚᱰᱮ ᱵᱚᱱ ᱦᱮᱡ ᱡᱟᱨᱣᱟ ᱟᱠᱟᱱ ᱥᱩᱨ ᱥᱟᱺᱜᱤᱧ ᱠᱷᱚᱱ ᱵᱚᱭᱦᱟ ᱢᱤᱥᱨᱟ ᱟᱨ ᱟᱵᱚᱨᱮᱱ ᱱᱮᱣᱛᱟ ᱯᱮᱲᱟ ᱠᱚ ᱢᱟᱦᱟᱥᱚᱭ ᱢᱩᱨᱢᱩ, ᱢᱟᱦᱟᱥᱚᱭ ᱢᱟᱨᱟᱱᱰᱤ ᱟᱨ ᱵᱤᱨᱮᱱ ᱟᱨ ᱩᱱᱤ ᱥᱟᱶᱛᱮ ᱦᱟᱹᱨᱤ ᱵᱟᱹᱵᱩ ᱟᱨ ᱩᱱᱤ ᱥᱟᱶᱛᱮ ᱢᱩᱠᱮᱥ, ᱚᱠᱟ ᱫᱚ ᱟᱵᱚ ᱮᱠᱮᱱ ᱥᱩᱨ ᱥᱩᱨ ᱨᱮᱱ ᱠᱟᱱᱟ ᱠᱚ᱾ ᱟᱫᱚ ᱱᱩᱠᱩ ᱫᱚ ᱱᱚᱝᱠᱟ ᱱᱮᱣᱛᱟ ᱦᱩᱭᱱᱟ, ᱯᱟᱹᱦᱤᱞ ᱫᱚ ᱵᱟᱝ ᱱᱮᱣᱛᱟ ᱵᱟᱲᱟ ᱟᱠᱟᱫ ᱠᱚ ᱛᱟᱦᱮᱱᱟ᱾ ᱟᱫᱚ ᱚᱠᱟ ᱛᱮᱦᱮᱧ ᱵᱚᱱ ᱢᱟᱱᱟᱣᱮᱫ ᱠᱟᱱ ᱥᱛᱷᱟᱯᱚᱱᱟ ᱫᱤᱵᱚᱥ, ᱚᱠᱟ ᱫᱚ ᱚᱞ ᱪᱤᱠᱤ ᱫᱚ ᱛᱷᱚᱯᱚᱝ ᱢᱟᱦᱟ ᱠᱚ ᱢᱮᱛᱟᱣᱟᱜ ᱠᱟᱱᱟ᱾ ᱟᱫᱚ ᱱᱚᱣᱟ ᱫᱚ ᱮᱦᱚᱵ ᱟᱠᱟᱱ 18 ᱠᱷᱚᱱ ᱛᱮᱦᱮᱧ ᱫᱚ ᱪੌᱛᱷᱟ ᱥᱟᱞ ᱦᱩᱭᱩᱜ ᱠᱟᱱ ᱛᱟᱵᱚᱱᱟ ᱱᱚᱣᱟ ᱯᱚᱨᱚᱵᱽ᱾ ᱟᱨ ᱵᱚᱱ ᱢᱟᱱᱟᱣ ᱟᱹᱜᱩ ᱟᱠᱟᱫ ᱛᱮ ᱛᱮᱦᱮᱧ ᱵᱚᱱ ᱢᱟᱱᱟᱣ ᱮᱫᱟ᱾ ᱟᱫᱚ ᱚᱱᱟ ᱧᱩᱛᱩᱢ ᱛᱮ ᱛᱮᱦᱮᱧ ᱫᱚ ᱛᱤᱱᱟᱹᱜ ᱵᱚᱱ ᱦᱮᱡ ᱡᱟᱨᱣᱟ ᱟᱠᱟᱱ ᱱᱚᱰᱮ ᱜᱤᱫᱽᱨᱟᱹ ᱠᱚ, ᱠᱚᱲᱟ ᱜᱤᱫᱽᱨᱟᱹ ᱠᱚ, ᱠᱩᱲᱤ ᱜᱤᱫᱽᱨᱟᱹ ᱠᱚ, ᱜᱟᱨᱡᱮᱱ ᱠᱚ, ᱟᱨ ᱱᱤᱭᱟᱹ ᱜᱮ ᱢᱮᱱ ᱦᱩᱭᱩᱜ ᱠᱟᱱᱟ, ᱱᱚᱣᱟ ᱚᱞ ᱪᱤᱠᱤ ᱞᱤᱯᱤ ᱞᱟᱦᱟ ᱛᱮ ᱞᱟᱦᱟᱭ ᱞᱟᱹᱜᱤᱫ ᱟᱨᱦᱚᱸ ᱛᱤᱱᱟᱹᱜ ᱱᱚᱣᱟ ᱠᱚᱵᱚᱱ ᱵᱟᱹᱲᱛᱤ ᱫᱟᱲᱮᱭᱟᱜᱼᱟ, ᱜᱤᱫᱽᱨᱟᱹ ᱠᱚᱵᱚᱱ ᱠᱳᱞ ᱫᱟᱲᱮᱭᱟᱠᱚᱣᱟ ᱟᱵᱚ ᱱᱚᱣᱟ ᱟᱰᱮ ᱯᱟᱥᱮ ᱨᱮᱱ ᱜᱤᱫᱽᱨᱟᱹ ᱠᱚ ᱥᱮ ᱡᱷᱟᱹᱞ ᱨᱮᱱ ᱦᱚᱸ, ᱚᱱᱟ ᱞᱟᱹᱜᱤᱫ ᱛᱮ ᱵᱟᱰᱟᱭ ᱦᱚᱪᱚ ᱯᱮ ᱞᱟᱹᱜᱤᱫ ᱛᱮ ᱡᱟᱦᱟᱸ ᱞᱮᱠᱟᱛᱮ ᱞᱮ ᱠᱩᱨᱩᱢᱩᱴᱩ ᱟᱠᱟᱫᱼᱟ, ᱟᱨ ᱱᱚᱣᱟ ᱫᱚᱵᱚᱱ ᱵᱟᱲᱦᱟᱣ ᱢᱟ ᱟᱨ ᱵᱚᱱ ᱞᱟᱦᱟᱭ ᱢᱟ ᱡᱮᱢᱚᱱ᱾ ᱱᱚᱣᱟ ᱢᱮᱱ ᱠᱟᱛᱮ ᱜᱮ ᱤᱧ ᱫᱚ ᱰᱷᱮᱨ ᱞᱟᱦᱟ ᱫᱚ ᱵᱟᱹᱧ ᱞᱟᱦᱟᱭᱮᱫ ᱛᱟᱵᱚᱱᱟ᱾ ᱢᱟ ᱟᱫᱚ ᱚᱱᱠᱟ ᱥᱚᱢᱚᱭ ᱵᱟᱹᱱᱩᱜ ᱠᱷᱟᱹᱛᱤᱨ ᱛᱮ ᱟᱨ ᱢᱤᱫ ᱵᱟᱨ ᱠᱟᱛᱷᱟ ᱞᱟᱹᱭ ᱠᱚ ᱞᱟᱹᱭ ᱛᱟᱵᱚᱱᱟ᱾